ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱞᱚᱜ ᱵᱷᱤᱰᱤᱭᱳ ᱛᱤᱧ ᱥᱟᱹᱜᱩᱱ ᱫᱟᱨᱟᱢᱮᱫ ᱯᱮᱭᱟ, ᱤᱧ ᱜᱮ ᱥᱳᱢᱱᱟᱛᱷ᱾ ᱟᱨ ᱛᱮᱦᱮᱧ ᱫᱚ ᱱᱟᱦᱟᱜ ᱟᱞᱮ ᱡᱤᱯᱤ ᱨᱮᱭᱟᱜ ᱥᱯᱳᱨᱴ ᱦᱩᱭᱩᱜ ᱠᱟᱱᱟ ᱢᱩᱪᱟᱹᱫ ᱫᱤᱱ᱾ ᱟᱨ ᱦᱚᱞᱟ ᱫᱚ ᱱᱟᱦᱟᱜ ᱛᱟᱦᱮᱸ ᱠᱟᱱᱟ ᱯᱳᱭᱞᱳ ᱫᱤᱱ, ᱟᱨ ᱛᱮᱦᱮᱧ ᱫᱚ ᱢᱩᱪᱟᱹᱫ ᱫᱤᱱ᱾ ᱮᱱᱠᱷᱟᱱ ᱦᱟᱸᱜ ᱦᱚᱞᱟ ᱫᱚ ᱵᱟᱹᱧ ᱦᱮᱡ ᱫᱟᱲᱮᱭᱟᱫᱟ, ᱟᱨ ᱛᱮᱦᱮᱧ ᱦᱚᱸ ᱦᱟᱸᱜ ᱤᱧ ᱦᱮᱡ ᱟᱠᱟᱱᱟ, ᱚᱱᱟ ᱦᱚᱸ ᱟᱹᱭᱩᱵ ᱟᱹᱭᱩᱵ ᱫᱷᱟᱨᱟ ᱧᱚᱜ᱾ ᱟᱨ ᱵᱷᱟᱹᱵᱤ ᱠᱮᱜᱼᱟᱹᱧ ᱟᱨ ᱧᱮᱞ ᱛᱟᱨᱟ ᱧᱚᱜ ᱦᱚᱪᱚ ᱯᱮᱭᱟᱹᱧ ᱛᱤᱱᱟᱹᱜ ᱠᱚ ᱦᱚᱲ ᱠᱟᱱᱟ, ᱛᱤᱱᱟᱹᱜ ᱵᱟᱝᱟ᱾ ᱚᱸᱰᱮ ᱪᱟᱞᱟᱣ ᱞᱮᱱ ᱟᱹᱱᱤᱡ ᱵᱟᱲᱟᱭᱚᱜᱼᱟ᱾ ᱱᱤᱛᱚᱜ ᱫᱚ ᱱᱟᱦᱟᱜ ᱯᱩᱨᱟᱹ ᱥᱯᱳᱨᱴ ᱴᱟᱺᱰᱤ ᱛᱮ ᱥᱮᱴᱮᱨ ᱩᱛᱟᱹᱨ ᱦᱩᱭ ᱠᱟᱱᱟ᱾ ᱟᱨ ᱱᱚᱜᱼᱚ ᱱᱚᱝᱠᱟ ᱦᱚᱲ ᱠᱚᱠᱚ ᱦᱚᱲ ᱵᱟᱲᱟ ᱠᱟᱱᱟ, ᱟᱹᱣᱨᱤ ᱠᱚ ᱦᱮᱡ ᱥᱟᱹᱛᱚᱜᱼᱟ᱾ ᱟᱨ ᱤᱧ ᱫᱚ ᱱᱟᱥᱮᱱᱟᱜ ᱫᱷᱟᱨᱮ ᱧᱚᱜ ᱨᱮ ᱢᱤᱱᱟᱹᱧᱟ᱾ ᱱᱚᱛᱮ ᱨᱮ ᱚᱠᱟᱨᱮᱱ ᱰᱟᱨᱢᱟ ᱯᱟᱹᱴᱤ ᱪᱚᱠᱚ ᱟᱹᱜᱩ ᱟᱠᱟᱫ ᱠᱚᱣᱟ, ᱡᱮᱦᱳᱠ ᱟᱹᱰᱤ ᱟᱹᱰᱤ ᱪᱮᱛᱟᱱ ᱨᱮᱜᱮ ᱠᱚ ᱨᱩᱭᱮᱫᱼᱟ᱾ ᱟᱨ ᱮᱱᱠᱷᱟᱱ ᱵᱚᱱ ᱧᱮᱞ ᱧᱚᱜ ᱠᱚᱣᱟ ᱡᱚᱛᱚ ᱠᱚᱜᱮ᱾ ᱮᱱᱠᱷᱟᱱ ᱱᱚᱰᱮ ᱥᱮᱴᱮᱨ ᱛᱮᱢᱟ ᱥᱮᱴᱮᱨ ᱦᱩᱭ ᱟᱠᱟᱱ ᱜᱮᱭᱟ᱾ ᱟᱫᱚ ᱱᱚᱣᱟ ᱟᱞᱮ ᱯᱚᱧᱪᱟᱭᱮᱛ ᱨᱮᱭᱟᱜ ᱥᱯᱳᱨᱴ ᱡᱟᱦᱟᱸ ᱦᱩᱭᱩᱜ ᱠᱟᱱᱟ ᱛᱮᱦᱮᱧ, ᱟᱱᱩᱣᱟᱞ ᱥᱯᱳᱨᱴ, ᱢᱟᱨᱟᱝ ᱥᱯᱳᱨᱴ, ᱡᱟᱦᱟᱸ ᱟᱞᱮ ᱯᱚᱧᱪᱟᱭᱮᱛ ᱨᱮᱭᱟᱜ ᱡᱚᱛᱚ ᱠᱷᱚᱱ ᱢᱟᱨᱟᱝ ᱥᱯᱳᱨᱴ᱾ ᱟᱫᱚ ᱚᱸᱰᱮ ᱰᱨᱟᱢᱟ ᱮᱱᱮᱡ ᱞᱮᱠᱟᱛᱮ ᱦᱟᱸᱜ ᱠᱚ ᱟᱹᱜᱩ ᱟᱠᱟᱫ ᱠᱚᱣᱟ ᱟᱹᱰᱤ ᱥᱟᱺᱜᱤᱧ ᱠᱷᱚᱱᱟᱜ ᱜᱮ ᱪᱟᱞᱮᱱ᱾ ᱟᱠᱚᱣᱟᱜ ᱢᱚᱪᱟ ᱠᱷᱚᱱᱟᱜ ᱜᱮᱵᱚ ᱟᱸᱡᱚᱢᱟ ᱚᱠᱟ ᱠᱷᱚᱱᱟᱜ ᱠᱚ ᱦᱮᱡ ᱥᱮᱴᱮᱨ ᱟᱠᱟᱱᱟ᱾ ᱟᱨ ᱛᱚᱵᱮ ᱵᱚ ᱠᱩᱞᱤ ᱧᱚᱜ ᱠᱚᱣᱟ᱾ ᱢᱟ ᱜᱚᱢᱠᱮ, ᱞᱟᱹᱭ ᱧᱚᱜ ᱵᱤᱱ᱾ ᱟᱹᱞᱤᱧᱟᱜ ᱟᱹᱛᱩ ᱦᱩᱭᱩᱜ ᱠᱟᱱᱟ ᱜᱚᱣᱟᱥᱤᱱᱤ ᱯᱩᱠᱷᱨᱤ ᱜᱷᱩᱴᱩ᱾ ᱯᱤ.ᱮᱥ. ᱛᱟᱹᱞᱤᱧ ᱦᱩᱭᱩᱜ ᱠᱟᱱᱟ ᱵᱟᱝᱨᱤᱯᱩᱥᱤ ᱯᱤ.ᱮᱥ.᱾ ᱟᱪᱪᱷᱟ, ᱟᱪᱪᱷᱟ᱾ ᱟᱨ ᱟᱵᱚᱣᱟᱜ ᱢᱚᱭᱩᱨᱵᱷᱚᱸᱡᱽ ᱠᱷᱚᱱ ᱜᱮ᱾ ᱢᱚᱭᱩᱨᱵᱷᱚᱸᱡᱽ ᱠᱷᱚᱱ ᱜᱮ᱾ ᱟᱪᱪᱷᱟ, ᱟᱪᱪᱷᱟ, ᱱᱚᱣᱟ ᱟᱯᱮ ᱛᱚ? ᱦᱮᱸ, ᱱᱚᱣᱟ ᱵᱩᱨᱩ ᱫᱤᱥᱚᱢ ᱯᱟᱦᱴᱟ ᱠᱷᱚᱱ᱾ ᱦᱮᱸ, ᱟᱪᱪᱷᱟ, ᱟᱨ ᱢᱤᱫᱴᱮᱱ ᱠᱟᱛᱷᱟ ᱞᱤᱧ ᱢᱮᱱᱟ, ᱟᱹᱵᱤᱱᱟᱜ ᱞᱟᱜᱽᱬᱮ ᱮᱱᱮᱡ ᱠᱚ ᱪᱮᱫ ᱢᱮᱱᱟᱜᱼᱟ? ᱦᱚᱸ, ᱡᱚᱛᱚ ᱜᱮ ᱟᱹᱞᱤᱧ ᱫᱚ ᱢᱮᱱᱟᱜᱼᱟ᱾ ᱡᱚᱛᱚ ᱞᱟᱜᱽᱬᱮ ᱮᱱᱮᱡ, ᱫᱚᱝ ᱮᱱᱮᱡ, ᱡᱚᱛᱚᱣᱟᱜ ᱜᱮ ᱟᱵᱚ ᱫᱚ ᱥᱟᱯᱲᱟᱣ᱾ ᱦᱮᱸ, ᱫᱚᱝ ᱮᱱᱮᱡ, ᱞᱟᱜᱽᱬᱮ ᱮᱱᱮᱡ᱾ ᱟᱨ ᱚᱱᱟ ᱥᱟᱶᱛᱮ ᱡᱟᱛᱨᱟ ᱦᱚᱸᱵᱚᱱ ᱠᱚᱨᱟᱣᱮᱫᱼᱟ᱾ ᱡᱟᱛᱨᱟ ᱦᱚᱸ ᱵᱚᱱ ᱠᱚᱨᱟᱣᱟ᱾ ᱟᱨ ᱡᱟᱛᱨᱟ ᱨᱮᱭᱟᱜ ᱯᱚᱛᱚᱵ ᱠᱟᱹᱴᱤᱡ᱾ ᱯᱚᱛᱚᱵ ᱡᱩᱜᱽ ᱨᱮ ᱱᱤᱛᱚᱜ ᱱᱚᱜᱼᱚ ᱱᱚᱝᱠᱟ ᱫᱷᱤᱱᱟᱹᱝ ᱛᱮ ᱚᱠᱟ ᱞᱮᱠᱟ ᱡᱤᱭᱚᱱ ᱨᱮᱭᱟᱜ ᱠᱟᱛᱷᱟ ᱵᱟᱝ ᱜᱮ ᱞᱟᱹᱭ ᱢᱟᱹᱱᱢᱤ ᱠᱚ ᱟᱜᱟᱢ᱾ ᱟᱪᱪᱷᱟ, ᱟᱪᱪᱷᱟ, ᱟᱨ ᱛᱚᱵᱮ ᱦᱮᱰ ᱯᱳᱥᱴ ᱠᱟᱹᱴᱤᱡ ᱞᱟᱹᱭ ᱧᱚᱜ᱾ ᱦᱮᱰ ᱯᱳᱥᱴ ᱦᱩᱭᱩᱜ ᱠᱟᱱᱟ, ᱦᱮᱰ ᱛᱟᱞᱮ ᱦᱩᱭᱩᱜ ᱠᱟᱱᱟ ᱨᱚᱥᱛᱚᱢᱯᱩᱨ᱾ ᱯᱳᱥᱴ ᱦᱩᱭᱩᱜ ᱠᱟᱱᱟ ᱵᱷᱩᱣᱟᱥᱩᱱᱤ᱾ ᱯᱳᱥᱴ ᱵᱷᱩᱣᱟᱥᱩᱱᱤ᱾ ᱟᱹᱞᱤᱧ ᱦᱚᱸ ᱡᱟᱛᱨᱟ ᱯᱟᱹᱴᱤ ᱦᱚᱲ ᱜᱮ, ᱛᱮᱦᱮᱧ ᱜᱮ ᱦᱚᱞᱟ ᱢᱤᱫ ᱧᱤᱫᱟᱹ ᱡᱟᱛᱨᱟ ᱠᱟᱛᱮ ᱞᱮ ᱦᱮᱡ ᱟᱠᱟᱱᱟ ᱱᱟᱦᱟᱜ᱾ ᱦᱮᱸ᱾ ᱟᱨ ᱦᱚᱞᱟ ᱫᱚ ᱚᱱᱟᱛᱮ ᱵᱟᱹᱞᱤᱧ ᱦᱮᱡ ᱫᱟᱲᱮᱭᱟᱫᱟ᱾ ᱦᱮᱸ᱾ ᱛᱮᱦᱮᱧ ᱦᱚᱸ ᱡᱟᱹᱯᱤᱫ ᱟᱸᱫᱷᱟ ᱚᱱᱛᱮ ᱦᱮᱡ ᱦᱩᱭ ᱠᱟᱱᱟ᱾ ᱟᱨ ᱟᱞᱮ ᱦᱚᱸ ᱞᱟᱜᱽᱬᱮ ᱮᱱᱮᱡ ᱦᱮᱯᱨᱟᱣ ᱢᱮᱱᱟᱜ ᱛᱟᱞᱮᱭᱟ, ᱨᱩᱛ ᱯᱟᱹᱰᱩ ᱨᱩᱥᱤᱠᱟ ᱜᱟᱶᱛᱟ ᱢᱚᱸᱡᱽ ᱯᱟᱨᱜᱟᱱᱟ ᱵᱟᱸᱠᱩᱲᱟ᱾ ᱦᱮᱸ᱾ ᱚᱱᱛᱮ ᱦᱚᱸᱞᱮ ᱪᱟᱞᱟᱣ ᱵᱟᱲᱟ ᱟᱠᱟᱱ ᱜᱮᱭᱟ᱾ ᱟᱨ ᱦᱤᱡᱩᱜ ᱠᱟᱱ 2 ᱛᱟᱹᱨᱤᱠᱷ ᱱᱟᱦᱟᱜ ᱪᱟᱠ ᱫᱚᱞ ᱨᱮ ᱦᱩᱭᱩᱜᱼᱟ᱾ ᱟᱸᱡᱚᱢ ᱜᱚᱫ ᱟᱠᱟᱱ ᱜᱮᱭᱟ ᱵᱤᱱ᱾ ᱦᱮᱸ᱾ ᱛᱟᱨᱯᱚᱨᱮ ᱵᱟᱝᱨᱤᱯᱚᱥᱤ ᱥᱩᱨ ᱚᱥᱛᱚᱵᱮᱲᱟ ᱨᱮ ᱦᱟᱸᱜ ᱦᱩᱭᱩᱜᱼᱟ᱾ ᱦᱮᱸ, ᱦᱮᱸ᱾ ᱛᱚ ᱧᱟᱯᱟᱢᱟ ᱦᱟᱸᱜ᱾ ᱧᱟᱯᱟᱢᱟ, ᱧᱟᱯᱟᱢᱟ᱾ ᱦᱮᱸ, ᱴᱷᱤᱠ ᱜᱮᱭᱟ᱾ ᱟᱨ ᱱᱚᱜᱼᱚ ᱱᱚᱝᱠᱟ ᱧᱟᱯᱟᱢ ᱵᱟᱲᱟ ᱦᱩᱭᱱᱟ᱾ ᱟᱨ ᱱᱩᱠᱩ ᱫᱚ ᱱᱟᱦᱟᱜ ᱚᱱᱛᱮᱱ ᱠᱚ ᱠᱟᱱᱟ ᱠᱚ᱾ ᱟᱹᱰᱤ ᱜᱟᱱ, ᱟᱹᱰᱤ ᱡᱳᱨ ᱠᱚ ᱨᱩᱭᱟ᱾ ᱟᱨ ᱢᱟᱲᱟᱝ ᱥᱮᱫ ᱱᱤᱛᱚᱜ ᱠᱟᱹᱢᱤ ᱦᱚᱨᱟ ᱟᱞᱮ ᱦᱟᱸᱰᱮ ᱠᱚ ᱱᱮᱣᱛᱟ ᱟᱠᱟᱫ ᱞᱮᱭᱟ᱾ ᱦᱳᱭ᱾ ᱡᱮᱦᱮᱛᱩ ᱩᱱᱟᱹᱜ ᱥᱟᱺᱜᱤᱧ ᱠᱷᱚᱱ ᱞᱮ ᱦᱮᱡ ᱥᱮᱴᱮᱨ ᱟᱠᱟᱱᱟ, ᱚᱸᱰᱮ ᱟᱞᱮᱭᱟᱜ ᱪᱮᱫ, ᱢᱟᱱᱮ ᱮᱱᱮᱡ ᱥᱮᱨᱮᱧ ᱚᱸᱰᱮ ᱞᱮ ᱫᱮᱠᱷᱟᱣᱟᱞᱮ᱾ ᱟᱨ ᱧᱮᱧᱮᱞᱤᱭᱟᱹ ᱵᱚᱭᱦᱟ ᱠᱚᱧ ᱱᱮᱦᱚᱨ ᱠᱚᱣᱟ, ᱟᱨ ᱧᱮᱧᱮᱞᱤᱭᱟᱹ ᱵᱚᱭᱦᱟ ᱠᱚᱧ ᱱᱮᱦᱚᱨ ᱠᱚᱣᱟ ᱡᱮ ᱟᱵᱚ ᱥᱟᱶᱛᱟ ᱨᱮᱭᱟᱜ ᱟᱹᱨᱤᱪᱟᱹᱞᱤ ᱟᱞᱚᱵᱚᱱ ᱦᱤᱲᱤᱧ ᱢᱟ᱾ ᱟᱨ ᱱᱚᱝᱠᱟ ᱟᱞᱮ ᱫᱚ ᱵᱟᱞᱮ ᱦᱤᱲᱤᱧ ᱠᱷᱮᱲᱚ ᱫᱚ ᱟᱹᱰᱤ ᱫᱷᱩᱢ ᱫᱷᱟᱲᱟᱠ ᱪᱟᱹᱞᱩ ᱟᱠᱟᱱ ᱜᱮᱭᱟ ᱦᱟᱱᱛᱮ ᱱᱟᱛᱮ ᱨᱮ᱾ ᱦᱟᱱᱛᱮ ᱨᱮ ᱰᱨᱟᱢᱟ ᱯᱟᱨᱴᱤ ᱠᱚ, ᱱᱚᱛᱮ ᱨᱮ ᱥᱚᱴ ᱛᱷᱨᱳ ᱟᱨ ᱦᱟᱱᱛᱮ ᱨᱮ ᱦᱟᱭ ᱡᱟᱢᱯ ᱪᱟᱹᱞᱩ ᱟᱠᱟᱱᱟ᱾ ᱟᱨ ᱵᱟᱨᱭᱟ ᱠᱩᱢᱩᱴ ᱠᱚᱲᱟ ᱱᱚᱛᱮ ᱨᱮ ᱦᱟᱸᱜ ᱠᱤᱱ ᱫᱩᱲᱩᱵ ᱧᱚᱜ ᱟᱠᱟᱱᱟ ᱱᱩᱠᱤᱱ ᱫᱷᱟᱨᱟ᱾ ᱟᱨ ᱪᱮᱫ ᱞᱮᱠᱟ ᱵᱤᱱ ᱵᱩᱡᱷᱟᱹᱣᱮᱫᱼᱟ? ᱦᱚᱞᱟ ᱢᱟ ᱵᱟᱹᱧ ᱦᱮᱡ ᱫᱟᱲᱮᱭᱟᱫᱟ᱾ ᱱᱟᱯᱟᱭ ᱜᱮ ᱵᱩᱡᱷᱟᱹᱜ ᱠᱟᱱᱟ᱾ ᱟᱨ ᱟᱞᱮ ᱱᱚᱣᱟ ᱠᱷᱮᱨᱣᱟᱲ ᱥᱮᱢᱞᱮᱫ ᱡᱩᱵᱚᱠ ᱥᱚᱝᱜᱷᱚ ᱨᱮ ᱛᱮᱦᱮᱧ ᱢᱩᱪᱟᱹᱫ ᱢᱟᱦᱟ ᱥᱯᱳᱨᱴ ᱛᱟᱞᱮ᱾ ᱛᱚ ᱛᱮᱦᱮᱧ ᱠᱚᱲᱟ ᱠᱚ ᱟᱹᱰᱤ ᱡᱷᱟᱹᱞ ᱡᱷᱟᱹᱞ ᱠᱚᱨᱮ ᱠᱷᱚᱱ ᱠᱚ ᱦᱮᱡ ᱟᱠᱟᱱᱟ, ᱵᱟᱝᱨᱤᱯᱚᱥᱤ, ᱚᱱᱟ ᱵᱟᱫᱟᱢ ᱯᱟᱦᱟᱲ ᱠᱚᱨᱮ ᱠᱷᱚᱱ ᱠᱚ ᱦᱮᱡ ᱟᱠᱟᱱᱟ᱾ ᱟᱨ ᱟᱹᱰᱤ ᱵᱮᱥ ᱵᱮᱥ ᱜᱤᱫᱽᱨᱟᱹ ᱠᱚ ᱦᱮᱡ ᱟᱠᱟᱱᱟ, ᱠᱷᱮᱲᱚ ᱠᱟᱱᱟ ᱠᱚ, ᱡᱚᱛᱚ ᱠᱚ ᱫᱟᱲᱮᱭᱟᱜ ᱠᱟᱱᱟ ᱟᱨ ᱟᱹᱰᱤ ᱨᱟᱹᱥᱠᱟᱹ ᱠᱚ ᱟᱹᱭᱠᱟᱹᱣᱮᱫᱼᱟ ᱩᱱᱠᱩ᱾ ᱵᱟᱥ, ᱟᱭ ᱛᱟᱲᱤ ᱛᱮ᱾ ᱩᱰᱩᱠ ᱩᱛᱟᱹᱨᱚᱜ ᱵᱟᱹᱞᱤ ᱠᱷᱚᱱ ᱫᱚ ᱢᱟᱲᱟᱝ ᱨᱮᱜᱮ᱾ ᱩᱰᱩᱠᱚᱜ, ᱩᱰᱩᱠᱚᱜ, ᱩᱰᱩᱠᱚᱜ᱾ ᱱᱤᱨᱢᱟ ᱵᱟᱥ᱾ ପୁରୁଷ ବିଭାଗର ବର୍ତ୍ତମାନ 1500 ମିଟର ଦୌଡ଼ ଚାଲିଛି। ତେଣୁ ଯେଉଁ ଦର୍ଶକ ବନ୍ଧୁମାନେ ଠିଆ ହେଇକି ଦେଖୁଛନ୍ତି, ସେମାନଙ୍କୁ ଅଧିକାର କରିଛନ୍ତି କ୍ଷୀରମୋହନ ସିଂ ଏବଂ ତୃତୀୟ ସ୍ଥାନ ଅଧିକାର କରିଛନ୍ତି ଶିବ ସିଂ। Shot put throw. ᱱᱚᱣᱟ ᱜᱮ ᱯᱷᱟᱭᱱᱟᱞ᱾ ᱯᱨᱚᱫᱤᱯ ᱫᱚ ᱱᱤᱭᱟᱹ ᱯᱷᱟᱭᱱᱟᱞ᱾ ᱡᱚᱛᱚ ᱞᱮᱠᱟᱱ ᱠᱷᱮᱞ ᱪᱟᱵᱟ ᱟᱠᱟᱱᱟ ᱦᱟᱸᱜ᱾ ᱱᱤᱛᱚᱜ ᱫᱚ ᱦᱟᱭ ᱡᱟᱢᱯ ᱦᱚᱸ ᱪᱟᱵᱟ ᱟᱠᱟᱱᱟ, ᱯᱨᱟᱭᱤᱡᱽ ᱵᱚᱱᱴᱚᱱ ᱦᱚᱸ ᱪᱟᱵᱟ ᱟᱠᱟᱱᱟ᱾ ᱟᱫᱚ ᱯᱨᱟᱭᱤᱡᱽ ᱵᱚᱱᱴᱚᱱ ᱨᱮ ᱡᱟᱦᱟᱸ ᱯᱩᱭᱞᱩ ᱥᱤᱨᱯᱟᱹ ᱠᱤᱱ ᱦᱟᱢᱮᱴ ᱟᱠᱟᱫᱼᱟ ᱱᱟᱦᱟᱜ, ᱩᱱᱠᱤᱱ ᱜᱚᱢᱠᱮ ᱫᱚ ᱱᱚᱰᱮ ᱢᱮᱱᱟᱜ ᱠᱤᱱᱟ ᱥᱩᱨ ᱨᱮ᱾ ᱟᱨ ᱩᱱᱠᱤᱱ ᱫᱚ ᱱᱩᱠᱤᱱ ᱠᱟᱱᱟ ᱠᱤᱱ ᱦᱟᱸᱜ᱾ ᱟᱨ ᱟᱹᱠᱤᱱ ᱜᱮᱠᱤᱱ ᱞᱟᱹᱭᱟ᱾ ଟିକେ ଭାଇ କୁହନ୍ତୁ ଆପଣଙ୍କ ନାଁ ଆଉ ଆପଣଙ୍କ ଗାଁ ଆଉ କେତେ ପୋଜିସନରେ ଆପଣ ଥିଲେ ହାଇ ମୋ ନାଁ ହେଉଛି ସୁମନ୍ତ କୁମାର ସିଂ, ଆଉ ଘର ହେଉଛି ଏଇଠି ସାନସୋଳ, ରଙ୍ଗାମାଟିଆ। ଆଚ୍ଛା। ଆଜି ଯେଉଁ ହାଇ ଜାମ୍ପ ହେଇଥିଲା, ହାଇ ଜାମ୍ପରେ ମୁଁ ପ୍ରଥମ ପୁରସ୍କାର ଇଏ କରିଛି। ଆଚ୍ଛା, ଆଚ୍ଛା। ତ ମୁଁ ପ୍ରଥମ 5 ଫୁଟ, ଆମର ଥିଲା 5 ଫୁଟ 8 ଇଞ୍ଚ ହେଇଥିଲା। ଆଚ୍ଛା, କେତେ ଖୁସି ଲାଗୁଛି? ଖୁସି ତ ବହୁତ ଲାଗୁଛି ଆଉ। ହଁ। ଆଗକୁ ଏମିତି ଜାରି ରଖିବ ତୁମର ଖେଳ। ହଁ। ଆଉ ଦିନେ ନା ଦିନେ ଆମ ବ୍ଲକର, ଆମ ପଞ୍ଚାୟତର ଟିକେ ନାଁ ରଖିବ। ଆଶା କରୁଛି ତୁମର ଟ୍ୟାଲେଣ୍ଟ ବହୁତ ଅଛି, ଆଉ ବହୁତ ଆଗକୁ ଯାଇପାରିବ। ᱱᱚᱣᱟ ᱠᱷᱮᱨᱣᱟᱲ ᱥᱮᱢᱞᱮᱫ ᱡᱩᱵᱚᱠ ᱥᱚᱝᱜᱷᱚ ᱠᱮᱸᱫᱩᱣᱟ ᱨᱮ ᱱᱟᱦᱟᱜ ᱛᱮᱦᱮᱧ ᱫᱚ ᱢᱩᱪᱟᱹᱫ ᱢᱟᱦᱟ᱾ ᱱᱤᱭᱟᱹ ᱥᱮᱨᱢᱟ ᱨᱮᱭᱟᱜ ᱥᱯᱳᱨᱴ ᱚᱠᱟ ᱞᱮᱠᱟ ᱠᱚ ᱵᱩᱡᱷᱟᱹᱣᱮᱫᱼᱟ, ᱟᱠᱚᱣᱟᱜ ᱢᱚᱪᱟ ᱠᱷᱚᱱ ᱜᱮᱵᱚᱱ ᱟᱸᱡᱚᱢ ᱧᱚᱜᱟ᱾ ᱟᱨ ᱱᱩᱠᱩ ᱫᱟᱫᱟ ᱛᱟᱠᱚ ᱫᱚ ᱱᱚᱛᱮ ᱨᱮ ᱢᱮᱱᱟᱜ ᱠᱚᱣᱟ ᱱᱟᱦᱟᱜ᱾ ᱡᱚᱦᱟᱨ ᱜᱮ᱾ ᱟᱹᱵᱤᱱᱟᱜ ᱩᱯᱨᱩᱢ ᱠᱟᱹᱴᱤᱡ ᱞᱟᱹᱭ ᱧᱚᱜ ᱵᱤᱱ᱾ ᱥᱳᱢᱱᱟᱛᱷ ᱵᱟᱹᱵᱩ, ᱟᱹᱰᱤ ᱱᱟᱯᱟᱭ ᱜᱮ ᱵᱩᱡᱷᱟᱹᱣ ᱮᱱᱟ ᱱᱚᱜᱼᱚ ᱱᱚᱝᱠᱟᱱ ᱟᱵᱚᱣᱟᱜ ᱡᱤᱯᱤ ᱨᱮᱱᱟᱜ ᱥᱯᱳᱨᱴ ᱢᱟ ᱦᱚᱪᱪᱷᱮ᱾ ᱦᱳᱭ᱾ ᱱᱚᱣᱟ ᱜᱮ ᱢᱩᱪᱟᱹᱫ ᱫᱷᱟᱨᱟ, ᱟᱨ ᱱᱚᱣᱟ ᱢᱟᱲᱟᱝ ᱢᱟᱨᱟᱝ ᱥᱯᱳᱨᱴ ᱱᱚᱣᱟ ᱜᱮ ᱵᱩᱡᱷᱟᱹᱣ ᱛᱟᱦᱮᱸᱫ, ᱠᱤᱱᱛᱩ ᱠᱷᱮᱞ ᱠᱚ ᱡᱚᱛᱚᱣᱟᱜ ᱜᱮ ᱟᱹᱰᱤ ᱨᱚᱢᱚᱡᱽ ᱜᱮ, ᱟᱨ ᱱᱤᱛᱚᱜ ᱮᱱᱮᱡ ᱯᱟᱹᱴᱤ ᱠᱚᱢᱟ ᱠᱚ ᱟᱹᱰᱤ ᱨᱚᱢᱚᱡᱽ ᱜᱮᱠᱚ ᱮᱱᱮᱡ ᱠᱟᱱᱟ, ᱚᱱᱠᱟ ᱜᱮ ᱱᱟᱯᱟᱭ ᱜᱮ᱾ ᱟᱹᱵᱤᱱᱟᱜ ᱧᱩᱛᱩᱢ ᱠᱟᱹᱴᱤᱡ ᱞᱟᱹᱭ ᱧᱚᱜ ᱟᱵᱤᱱ᱾ ᱟᱨ ᱧᱩᱛᱩᱢ ᱫᱚ ᱨᱚᱛᱤᱠᱟᱱᱛᱚ᱾ ᱟᱨ ᱱᱚᱛᱮ ᱨᱮ ᱫᱟᱫᱟ ᱢᱮᱱᱟᱜ ᱠᱤᱱᱟ᱾ ᱱᱤᱛᱚᱜ ᱡᱟᱦᱟᱸ ᱜᱮ ᱱᱚᱰᱮ ᱦᱩᱭ ᱟᱠᱟᱱᱟ, ᱟᱹᱰᱤ ᱴᱷᱤᱠ ᱜᱮ, ᱜᱮᱫᱟᱨᱤᱝ ᱦᱚᱸ ᱟᱹᱰᱤ ᱥᱩᱜᱟᱹᱲ ᱜᱮ ᱦᱩᱭ ᱟᱠᱟᱱᱟ᱾ ᱟᱨ ᱛᱤᱱᱟᱹᱝ ᱟᱥᱟ ᱞᱮᱱᱟ, ᱚᱱᱟ ᱠᱷᱚᱱᱟᱜ ᱦᱚᱸ ᱡᱟᱹᱥᱛᱤ ᱜᱮ ᱱᱚᱰᱮ ᱜᱮᱫᱟᱨᱤᱝ ᱦᱩᱭ ᱟᱠᱟᱱᱟ᱾ ᱚᱱᱟ ᱤᱫᱤ ᱠᱟᱛᱮ ᱩᱱᱠᱩ ᱞᱮᱞᱮᱱ ᱦᱚᱲ ᱠᱚᱦᱚᱸ ᱟᱹᱰᱤ ᱜᱮ ᱫᱷᱚᱱᱭᱚᱵᱟᱫ᱾ ᱟᱨ ᱟᱞᱮ ᱡᱮ ᱚᱠᱟ ᱚᱨᱜᱟᱱᱟᱭᱤᱡᱽ ᱟᱠᱟᱫ ᱟᱞᱮ, ᱚᱱᱟ ᱚᱨᱜᱟᱱᱟᱭᱤᱡᱽ ᱤᱫᱤ ᱠᱟᱛᱮ ᱦᱚᱸ ᱤᱱᱟᱹᱝ ᱡᱮ ᱦᱚᱲ ᱠᱚ ᱦᱮᱡ ᱮᱱᱟ, ᱚᱱᱮ ᱚᱱᱟ ᱤᱫᱤ ᱠᱟᱛᱮ ᱟᱹᱰᱤ ᱜᱮ ᱟᱞᱮ ᱟᱠᱚ ᱜᱮ ᱫᱷᱚᱱᱭᱚᱵᱟᱫ ᱞᱮ ᱮᱢᱟ ᱠᱚᱣᱟ᱾ ᱟᱨ ᱠᱩᱥᱤ ᱨᱟᱹᱥᱠᱟᱹ ᱦᱚᱸ ᱵᱩᱡᱷᱟᱹᱣ ᱮᱱᱟ᱾ ᱨᱟᱹᱥᱠᱟᱹ ᱦᱚᱸ ᱵᱩᱡᱷᱟᱹᱣ ᱮᱱᱟ᱾ ᱟᱨ ᱛᱚᱵᱮ ᱟᱹᱰᱤ ᱟᱹᱰᱤ ᱥᱟᱨᱦᱟᱣ ᱤᱧ ᱪᱟᱞ ᱟᱠᱚᱣᱟ᱾ ᱛᱚ ᱡᱟᱦᱳ, ᱧᱟᱯᱟᱢ ᱠᱟᱛᱮ ᱟᱹᱰᱤ ᱠᱩᱥᱤ ᱨᱟᱹᱥᱠᱟᱹᱧ ᱵᱩᱡᱷᱟᱹᱣ ᱠᱮᱜᱼᱟ᱾ ᱟᱨ ᱛᱚᱵᱮ ᱫᱟᱫᱟ, ᱤᱱᱠᱟᱹ ᱜᱮ, ᱟᱨᱦᱚᱸ ᱟᱭᱢᱟ ᱯᱨᱳᱜᱨᱟᱢ ᱵᱚᱱ ᱧᱮᱞ ᱵᱟᱲᱟ ᱞᱮᱜᱮ᱾ ᱴᱷᱤᱠ ᱜᱮᱭᱟ, ᱴᱷᱤᱠ ᱜᱮᱭᱟ᱾ ᱡᱚᱦᱟᱨ ᱜᱮ᱾ ᱛᱮᱦᱮᱧᱟᱜ 1500 ᱢᱤᱴᱟᱨ ᱫᱟᱹᱲ ᱨᱮᱫᱚ ᱱᱟᱦᱟᱜ ᱡᱟᱦᱟᱸᱭ ᱠᱤᱱ ᱯᱷᱟᱥᱴ ᱥᱮᱠᱮᱱᱰ ᱟᱠᱟᱱᱟ, ᱟᱨ ᱥᱩᱨ ᱨᱮ ᱢᱮᱱᱟᱜ ᱠᱤᱱᱟ, ᱟᱹᱠᱤᱱᱟᱜ ᱢᱚᱪᱟ ᱠᱷᱚᱱ ᱜᱮᱵᱚᱱ ᱟᱸᱡᱚᱢᱟ ᱪᱮᱫ ᱞᱮᱠᱟ ᱠᱤᱱ ᱵᱩᱡᱷᱟᱹᱣ ᱠᱮᱫᱟ ᱛᱮᱦᱮᱧᱟᱜ 1500 ᱢᱤᱴᱟᱨ ᱫᱟᱹᱲ ᱨᱮ᱾ ᱟᱨ ᱱᱩᱭ ᱫᱚ ᱱᱟᱦᱟᱜ ᱚᱠᱟ ᱯᱚᱡᱤᱥᱚᱱ ᱮ ᱦᱟᱛᱟᱣ ᱠᱟᱜᱼᱟ, ᱪᱮᱫ ᱛᱮᱜᱮ ᱞᱟᱹᱭᱟᱭ, ᱟᱨ ᱧᱩᱛᱩᱢ ᱛᱟᱭ ᱪᱮᱫ ᱱᱟᱦᱟᱜ, ᱢᱟᱲᱟᱝ ᱠᱚᱨᱮ ᱦᱚᱸ ᱯᱟᱞᱮ ᱯᱮ ᱧᱮᱞ ᱵᱟᱲᱟ ᱟᱠᱟᱫᱮ ᱜᱮᱭᱟ᱾ ᱞᱟᱹᱭ ᱵᱤᱱ᱾ ᱟᱹᱞᱤᱧᱟᱜ ᱧᱩᱛᱩᱢ ᱫᱚ ᱚᱵᱷᱤ ᱴᱩᱰᱩ, ᱟᱨ ᱱᱚᱰᱮ ᱟᱞᱮ ᱟᱹᱛᱩ ᱫᱚ ᱱᱚᱰᱮ ᱫᱟᱫᱟ ᱠᱚ ᱚᱲᱟᱜ ᱥᱩᱨ ᱜᱮ, ᱱᱚᱰᱮ ᱢᱩᱦᱩᱞᱵᱚᱱᱤ᱾ ᱟᱨ ᱱᱚᱰᱮ ᱟᱹᱛᱩ ᱥᱩᱨ ᱨᱮᱜᱮ ᱥᱯᱳᱨᱴ ᱦᱩᱭᱩᱜ ᱠᱟᱱ ᱛᱟᱦᱮᱸᱫ, ᱠᱮᱸᱫᱩᱣᱟ ᱧᱩᱛᱩᱢ ᱛᱮ᱾ ᱱᱚᱰᱮ ᱫᱚ ᱡᱚᱛᱚ ᱦᱚᱲ ᱠᱚ ᱵᱟᱲᱟᱭ ᱟᱠᱟᱫ ᱜᱮᱭᱟ, ᱟᱵᱚ ᱱᱚᱣᱟ ᱯᱟᱠᱷᱟᱯᱟᱠᱷᱤ ᱟᱵᱚ ᱯᱚᱧᱪᱟᱭᱮᱛ ᱠᱷᱚᱱ ᱡᱚᱛᱚ ᱠᱷᱚᱱ ᱢᱟᱨᱟᱝ, ᱢᱟᱨᱟᱝ ᱥᱯᱳᱨᱴ, ᱦᱳᱭ᱾ ᱚᱸᱰᱮ ᱜᱮ ᱟᱫᱚ ᱯᱟᱨᱴᱤᱥᱤᱯᱮᱴ ᱦᱩᱭ ᱞᱮᱱᱟ 1500 ᱢᱤᱴᱟᱨ ᱨᱮ᱾ ᱟᱫᱚ ᱯᱷᱟᱥᱴ ᱯᱨᱟᱭᱤᱡᱽ ᱞᱮᱠᱟᱛᱮ, ᱦᱳᱭ, ᱥᱛᱷᱟᱱ ᱦᱚᱸ ᱦᱟᱛᱟᱣ ᱦᱩᱭ ᱠᱟᱱ ᱛᱟᱦᱮᱸᱫ᱾ ᱟᱨ ᱥᱮᱠᱮᱱᱰ ᱯᱨᱟᱭᱤᱡᱽ ᱞᱮᱠᱟᱛᱮ ᱡᱟᱦᱟᱸᱭ ᱜᱮ ᱦᱟᱸᱜ ᱠᱤᱱ ᱦᱟᱢᱮᱴ ᱟᱠᱟᱫ᱾ ᱩᱱᱠᱤᱱ ᱵᱚᱭᱦᱟ ᱛᱟᱹᱠᱤᱱ ᱦᱚᱸ ᱟᱹᱞᱤᱧ ᱯᱟᱦᱴᱟ ᱠᱷᱚᱱ ᱟᱹᱰᱤ ᱥᱟᱨᱦᱟᱣ᱾ ᱩᱱᱠᱤᱱ ᱫᱚ ᱟᱨ ᱡᱟᱦᱟᱸᱭ ᱫᱚᱠᱤᱱ ᱵᱟᱝ ᱠᱟᱱᱟ, ᱟᱹᱠᱤᱱᱟᱜ ᱩᱯᱨᱩᱢ ᱠᱟᱹᱴᱤᱡ ᱵᱤᱱ ᱞᱟᱹᱭ ᱧᱚᱜᱟ᱾ ᱟᱹᱞᱤᱧᱟᱜ ᱧᱩᱛᱩᱢ ᱫᱚ ᱜᱳᱵᱤᱱᱫᱚ ᱢᱟᱹᱡᱷᱤ, ᱟᱹᱛᱩ ᱛᱟᱞᱮ ᱫᱚ ᱨᱮᱦᱲᱟ ᱜᱷᱩᱴᱩ᱾ ᱟᱨ ᱪᱮᱫ ᱞᱮᱠᱟᱢ ᱵᱩᱡᱷᱟᱹᱣ ᱠᱮᱫᱼᱟ? ᱛᱤᱱᱟᱹᱜ ᱮᱢ ᱞᱟᱸᱜᱟ ᱞᱮᱱᱟ? ᱞᱟᱸᱜᱟ ᱫᱚ ᱤᱱᱠᱟᱹ ᱯᱚᱨᱤᱥᱨᱚᱢ ᱠᱟᱹᱴᱤᱡ ᱠᱚᱢ ᱧᱚᱜ ᱮᱱᱟ ᱟᱨ ᱠᱟᱹᱡ ᱪᱮᱥᱴᱟ ᱫᱚᱨᱠᱟᱨ ᱛᱟᱦᱮᱸᱜᱼᱟ, ᱯᱷᱤᱱᱤᱥᱤᱝ ᱠᱟᱹᱴᱤᱡ ᱞᱮᱴ ᱧᱚᱜ ᱮᱱᱟ᱾ ᱛᱚ ᱟᱥᱚᱱᱛᱟ ᱵᱚᱨᱥᱚ ᱠᱚ ᱴᱨᱟᱭ ᱦᱩᱭᱩᱜᱼᱟ ᱵᱮᱥ ᱫᱷᱟᱨᱟ ᱜᱮ᱾ ᱟᱪᱪᱷᱟ, ᱟᱨ ᱛᱤᱱᱟᱹᱜ ᱫᱤᱱ ᱨᱮ ᱯᱨᱮᱠᱴᱤᱥᱚᱜ ᱠᱟᱱ ᱛᱟᱦᱮᱸᱫ? ᱚᱱᱠᱟ ᱢᱟ ᱢᱤᱫ ᱵᱚᱨᱥᱚ ᱜᱟᱱ ᱦᱩᱭᱩᱜ ᱠᱟᱱᱟ ᱯᱨᱮᱠᱴᱤᱥ ᱪᱟᱹᱞᱩ ᱟᱠᱟᱱᱟ᱾ ᱛᱚ ᱟᱥᱚᱱᱛᱟ ᱵᱚᱨᱥᱚ ᱠᱚ ᱟᱨ ᱠᱟᱹᱴᱤᱡ ᱵᱮᱥ ᱫᱷᱟᱨᱟ ᱦᱩᱭᱩᱜᱼᱟ ᱢᱮᱱᱛᱮ ᱟᱥᱟ ᱫᱚ᱾ ᱦᱚᱸ᱾ ᱴᱷᱤᱠ ᱜᱮᱭᱟ, ᱴᱷᱤᱠ ᱜᱮᱭᱟ, ᱤᱧ ᱦᱚᱸᱧ ᱟᱥᱟᱜ ᱠᱟᱱᱟ᱾ ᱟᱨ ᱛᱮᱦᱮᱧ ᱡᱟᱦᱟᱸ ᱞᱮᱠᱟ ᱥᱮᱠᱮᱱᱰ ᱯᱨᱟᱭᱤᱡᱽ ᱮᱢ ᱦᱟᱢᱮᱴ ᱠᱮᱜᱼᱟ, ᱦᱤᱡᱩᱜ ᱠᱟᱱ ᱫᱤᱱ ᱨᱮ ᱯᱷᱟᱥᱴ ᱯᱨᱟᱭᱤᱡᱽ ᱞᱟᱹᱜᱤᱫ ᱛᱮ ᱪᱮᱥᱴᱟᱭ ᱛᱟᱵᱚᱱ ᱢᱮ᱾ ᱟᱨ ᱚᱵᱷᱤ ᱴᱩᱰᱩ ᱦᱚᱸ ᱱᱤᱱᱟᱹᱜ ᱤᱧ ᱱᱮᱦᱚᱨᱮᱭᱟ ᱡᱮ ᱛᱮᱦᱮᱧ ᱟᱵᱚ ᱱᱚᱣᱟ ᱠᱮᱸᱫᱩᱣᱟᱹ ᱯᱚᱧᱪᱟᱭᱮᱛ ᱨᱮ ᱡᱟᱦᱟᱸ ᱯᱩᱭᱞᱩ ᱥᱤᱨᱯᱟᱹᱢ ᱦᱟᱢᱮᱴ ᱠᱮᱫ ᱛᱟᱵᱚᱱᱟ, ᱛᱮᱦᱮᱧ ᱯᱚᱧᱪᱟᱭᱮᱛ ᱠᱷᱚᱱᱟᱜ ᱟᱢ ᱯᱩᱭᱞᱩ ᱥᱤᱨᱯᱟᱹᱢ ᱦᱟᱢᱮᱴ ᱟᱠᱟᱫ ᱛᱟᱵᱚᱱᱟ, ᱢᱤᱫ ᱫᱤᱱ ᱦᱤᱡᱩᱜᱼᱟ ᱵᱞᱚᱠ ᱠᱷᱚᱱᱟᱜ, ᱟᱵᱚ ᱰᱤᱥᱴᱨᱤᱠ ᱠᱷᱚᱱᱟᱜ᱾ ᱟᱥᱟᱧ ᱫᱚᱦᱚᱭᱟ ᱱᱚᱣᱟ ᱯᱨᱮᱠᱴᱤᱥ ᱛᱟᱢ ᱱᱚᱝᱠᱟ ᱡᱟᱹᱨᱤ ᱫᱚᱦᱚᱭ ᱢᱮ, ᱟᱹᱰᱤ ᱪᱚᱨᱚᱠ ᱯᱷᱤᱱᱤᱥᱤᱝ ᱦᱩᱭ ᱞᱮᱱᱟ᱾ ᱟᱨ ᱵᱟᱹᱭ ᱵᱟᱹᱭ ᱛᱮ ᱧᱩᱛ ᱤᱫᱤᱭᱮᱱᱟ ᱱᱟᱦᱟᱜ, ᱟᱨ ᱠᱷᱮᱞ ᱠᱚᱦᱚᱸ ᱪᱟᱵᱟ ᱤᱫᱤᱭᱮᱱᱟ᱾ ᱟᱫᱚ ᱢᱩᱪᱟᱹᱫ ᱨᱮ ᱱᱟᱦᱟᱜ ᱟᱞᱮ ᱱᱚᱣᱟ ᱡᱤᱯᱤ ᱨᱤᱱᱤᱡ ᱥᱚᱨᱯᱚᱧᱪ ᱢᱚᱞᱞᱤᱢᱚᱬᱤ ᱢᱟᱹᱡᱷᱤ ᱛᱤᱠᱤᱱᱟᱜ ᱢᱚᱪᱟ ᱠᱷᱚᱱᱟᱜ ᱜᱮᱵᱚ ᱟᱸᱡᱚᱢᱟ ᱪᱮᱫ ᱞᱮᱠᱟ ᱠᱤᱱ ᱵᱩᱡᱷᱟᱹᱣ ᱠᱮᱜᱼᱟ ᱱᱚᱣᱟ ᱠᱷᱮᱨᱣᱟᱲ ᱥᱮᱢᱞᱮᱫ ᱡᱩᱵᱚᱠ ᱥᱚᱝᱜᱷᱚ ᱠᱮᱸᱫᱩᱣᱟᱹ ᱨᱮᱭᱟᱜ ᱚᱨᱜᱟᱱᱟᱭᱤᱡᱽ ᱛᱤᱱᱟᱹᱜ ᱱᱟᱯᱟᱭ, ᱱᱟᱯᱟᱭ ᱢᱟ ᱟᱹᱰᱤ ᱱᱟᱯᱟᱭ ᱦᱩᱭ ᱞᱮᱱᱟ, ᱮᱱᱠᱷᱟᱱ ᱟᱹᱠᱤᱱᱟᱜ ᱛᱤᱱᱟᱹᱜ ᱠᱩᱥᱤ ᱨᱟᱹᱥᱠᱟᱹ ᱱᱚᱣᱟ ᱥᱯᱳᱨᱴᱥ ᱠᱤᱱ ᱵᱩᱡᱷᱟᱹᱣ ᱠᱮᱜᱼᱟ᱾ ᱢᱟᱥᱮ ᱠᱟᱹᱴᱤᱡ ᱪᱩᱞᱩᱝ ᱞᱟᱹᱭ ᱵᱤᱱ᱾ ᱡᱟᱣ ᱥᱟᱱᱟᱢ ᱠᱚᱜᱮ ᱡᱚᱦᱟᱨ᱾ ᱱᱟᱣᱟ ᱥᱮᱨᱢᱟ ᱡᱚᱛᱚ ᱜᱮ ᱱᱟᱯᱟᱭ ᱜᱮᱵᱚᱱ ᱛᱟᱦᱮᱸ ᱠᱚᱜ ᱢᱟ᱾ ᱪᱟᱸᱫᱳ ᱵᱚᱸᱜᱟ ᱴᱷᱮᱱ ᱤᱱᱟᱹᱜᱤᱧ ᱱᱮᱦᱚᱨᱚᱜ ᱠᱟᱱᱟ᱾ ᱛᱚ ᱯᱨᱚᱛᱤ ᱵᱚᱪᱷᱚᱨ ᱱᱚᱜᱼᱚᱭ ᱠᱷᱮᱨᱣᱟᱲ ᱥᱮᱢᱞᱮᱫ ᱡᱩᱵᱚ ᱥᱚᱝᱜᱷᱚ ᱟᱡ ᱮ ᱠᱚᱨᱟᱣ ᱟᱹᱜᱩ ᱠᱟᱜᱼᱟ ᱱᱚᱣᱟ ᱠᱷᱮᱞ ᱦᱮᱯᱨᱟᱣ᱾ ᱛᱚ ᱟᱥᱟᱭᱮᱫ ᱟᱹᱧ ᱱᱚᱣᱟ ᱠᱷᱮᱞ ᱦᱮᱯᱨᱟᱣ ᱡᱚᱛᱚ ᱠᱚᱜᱮ ᱜᱚᱲᱚ ᱥᱚᱯᱚᱦᱚᱫ ᱠᱚ ᱮᱢ ᱟᱠᱟᱫᱼᱟ, ᱡᱤᱯᱤ ᱨᱤᱱ ᱥᱟᱨᱟ ᱟᱵᱚᱨᱤᱱ ᱢᱮᱢᱵᱟᱨ ᱠᱚ, ᱵᱟᱝ ᱵᱟᱪᱨᱟ ᱵᱟᱭᱟᱨ ᱠᱚ, ᱵᱟᱝ ᱦᱟᱲᱟᱢ ᱠᱚ, ᱫᱟᱫᱟ ᱠᱚ, ᱠᱚᱲᱟ ᱠᱚ, ᱡᱚᱛᱚ ᱦᱚᱲᱟᱜ ᱥᱚᱦᱚᱡᱳᱜᱽ ᱛᱮ ᱱᱚᱰᱮ ᱟᱹᱰᱤ ᱵᱷᱟᱹᱜᱤ ᱞᱮᱠᱟ ᱦᱩᱭᱩᱜ ᱠᱟᱱᱟ ᱯᱨᱚᱛᱤ ᱵᱚᱨᱥᱚ᱾ ᱡᱟᱦᱟᱸ ᱵᱤᱦᱩ ᱯᱩᱨᱵᱚ ᱵᱟᱨ ᱥᱮᱨᱢᱟ ᱫᱚ ᱚᱱᱟ ᱠᱚᱨᱳᱱᱟ ᱠᱚᱴᱚᱠᱚᱬᱟ ᱠᱷᱟᱹᱛᱤᱨ ᱛᱮ ᱵᱚᱱᱫ ᱞᱮᱱᱟ᱾ ᱛᱚ ᱱᱚᱜᱼᱚᱭ ᱱᱟᱜ ᱱᱮᱥᱚᱜ ᱠᱷᱚᱱ ᱟᱨᱦᱚᱸ ᱱᱚᱰᱮ ᱞᱮ ᱟᱨᱟᱢᱵᱚ ᱨᱩᱣᱟᱹᱲ ᱟᱠᱟᱜᱼᱟ᱾ ᱛᱚ ᱟᱹᱰᱤ ᱱᱟᱯᱟᱭ ᱜᱮ ᱡᱚᱛᱚ ᱦᱚᱲᱟᱜ ᱠᱩᱥᱤ, ᱛᱚ ᱢᱤᱫᱴᱟᱝ ᱡᱚᱛᱚ ᱦᱚᱲᱟᱜ ᱚᱯᱥᱳᱥ ᱛᱟᱦᱮᱸ ᱥᱮᱨᱢᱟ ᱡᱟᱛᱨᱟ ᱵᱟᱞᱮ ᱠᱚᱨᱟᱣ ᱫᱟᱲᱮ ᱟᱠᱟᱫᱼᱟ ᱯᱷᱩᱞ ᱱᱟᱭᱤᱴ, ᱛᱚ ᱚᱱᱟᱜᱮ ᱤᱧᱟᱹᱜ ᱦᱚᱸ ᱟᱯᱥᱳᱥ ᱟᱨ ᱦᱚᱲ ᱠᱚᱣᱟᱜ ᱦᱚᱸ ᱟᱯᱥᱳᱥ᱾ ᱛᱚ ᱟᱥᱟᱭᱮᱫᱼᱟ ᱞᱮ ᱦᱤᱡᱩᱜ ᱠᱟᱱ ᱥᱮᱨᱢᱟ ᱱᱟᱯᱟᱭ ᱨᱮᱜᱮ ᱵᱚᱱ ᱛᱟᱦᱮᱱᱟ᱾ ᱡᱚᱛᱚ ᱠᱚᱜᱮᱧ ᱥᱟᱨᱦᱟᱣ ᱠᱚᱣᱟ, ᱱᱚᱣᱟ ᱠᱷᱮᱞᱳᱰ ᱦᱮᱯᱨᱟᱣ ᱨᱮ ᱟᱹᱰᱤ ᱟᱹᱰᱤ ᱡᱚᱛᱚ ᱠᱚᱜᱮ ᱠᱚ ᱥᱚᱦᱚᱡᱳᱜᱽ ᱟᱠᱟᱫᱼᱟ᱾ ᱟᱨ ᱟᱥᱟᱭᱮᱫᱼᱟ ᱞᱮ ᱦᱤᱡᱩᱜ ᱠᱟᱱ ᱥᱮᱨᱢᱟ ᱫᱚ ᱡᱟᱛᱨᱟ ᱢᱤᱫᱴᱮᱱ ᱵᱚᱱ ᱠᱚᱨᱟᱣᱟ, ᱡᱚᱛᱚ ᱠᱚᱜᱮ ᱵᱚᱱ ᱜᱚᱲᱚ ᱥᱚᱯᱚᱦᱚᱫ ᱵᱚᱱ ᱮᱢ ᱢᱟ᱾ ᱦᱤᱡᱩᱜ ᱠᱟᱱ ᱥᱮᱨᱢᱟ ᱫᱚ ᱱᱚᱝᱠᱟ ᱜᱮ ᱡᱚᱛᱚ ᱦᱚᱲ ᱠᱚᱜᱮ ᱜᱚᱲᱚ ᱥᱚᱯᱚᱦᱚᱫ ᱮᱢ ᱠᱟᱛᱮ ᱡᱚᱛᱚ ᱦᱚᱲ ᱜᱮ ᱥᱮᱴᱮᱨᱚᱜ ᱛᱟᱵᱚᱱ ᱯᱮ, ᱟᱹᱰᱤ ᱟᱹᱰᱤ ᱥᱚᱝᱠᱷᱟ ᱨᱮ ᱥᱮᱴᱮᱨᱚᱜ ᱛᱟᱵᱚᱱ ᱯᱮ, ᱤᱱᱟᱹᱜᱮ ᱤᱧᱟᱹᱜ ᱟᱥᱟ᱾ ᱢᱟ ᱛᱚᱵᱮ ᱡᱚᱦᱟᱨ᱾ ପ୍ରଥମ ସଞ୍ଜୀବ ସିଂ ବାରିପଦା, ଦ୍ୱିତୀୟ ନାଥ ସିଂ କୁନାଲମଣି, ତୃତୀୟ ଠାକୁର ସିଂ କସାଡ଼ିଆ। ᱱᱤᱛᱚᱜ ᱫᱚ ᱯᱨᱟᱭᱤᱡᱽ ᱵᱚᱱᱴᱚᱱ ᱪᱟᱵᱟ ᱟᱠᱟᱱᱟ᱾ ᱱᱤᱭᱟᱹ ᱫᱚ ᱱᱟᱜ ᱦᱩᱭᱩᱜ ᱠᱟᱱᱟ ᱟᱹᱠᱤᱱ ᱫᱟᱫᱟ ᱛᱟᱹᱠᱤᱱ ᱱᱩᱠᱤᱱ ᱡᱟᱭᱜᱟ ᱨᱮᱭᱟᱜ ᱚᱠᱟ ᱨᱮᱭᱟᱜ ᱯᱨᱟᱭᱤᱡᱽ ᱠᱤᱱ ᱧᱟᱢ ᱠᱮᱫᱟ᱾ ᱟᱨ ᱢᱟ ᱫᱟᱫᱟ, ᱟᱹᱰᱤ ᱡᱟᱭᱜᱟ ᱨᱮᱱᱟᱜ ᱜᱮᱵᱮᱱ, ᱟᱹᱵᱤᱱ ᱚᱠᱚᱨᱛᱮ ᱟᱹᱵᱤᱱ ᱦᱩᱭ ᱠᱟᱱᱟ? ᱟᱹᱞᱤᱧᱟᱜ ᱧᱩᱛᱩᱢ ᱫᱚ ᱦᱩᱭᱩᱜ ᱠᱟᱱᱟ ᱥᱚᱧᱡᱩ ᱠᱩᱢᱟᱨ ᱥᱤᱝ᱾ ᱟᱹᱞᱤᱧ ᱥᱚᱴ ᱯᱩᱴ ᱟᱨ ᱰᱤᱥᱠᱟᱥ ᱨᱮ ᱯᱷᱟᱥᱴ ᱯᱨᱟᱭᱤᱡᱽ ᱞᱤᱧ ᱤᱫᱤ ᱠᱮᱫᱟ᱾ ᱟᱪᱪᱷᱟ᱾ ᱟᱹᱞᱤᱧᱟᱜ ᱟᱹᱛᱩ ᱫᱚ ᱦᱩᱭᱩᱜ ᱠᱟᱱᱟ ᱡᱷᱤᱱᱟᱹᱭ᱾ ᱡᱷᱤᱱᱟᱹᱭ ᱠᱟ᱾ ᱟᱨ ᱥᱮᱠᱮᱱᱰ ᱯᱨᱟᱭᱤᱡᱽ ᱞᱮᱠᱟᱛᱮ ᱫᱚ ᱢᱮᱱᱟᱜ ᱠᱤᱱᱟ? ᱛᱚ ᱟᱹᱞᱤᱧ ᱠᱩᱱᱟᱞᱵᱚᱱᱤ ᱛᱮ ᱟᱹᱞᱤᱧ ᱦᱮᱡ ᱟᱠᱟᱱᱟ ᱱᱟᱛᱷᱚ ᱥᱤᱝ᱾ ᱛᱚ ᱟᱹᱞᱤᱧ ᱰᱤᱥᱠᱟᱥ ᱨᱮ ᱥᱮᱠᱮᱱᱰ ᱯᱨᱟᱭᱤᱡᱽ ᱞᱤᱧ ᱤᱫᱤ ᱛᱮ᱾ ᱛᱤᱱᱟᱹᱜ ᱨᱟᱹᱥᱠᱟᱹ ᱚᱱᱩᱵᱷᱚᱵ ᱮᱫᱟ? ᱨᱟᱹᱥᱠᱟᱹ ᱦᱚᱸ ᱪᱮᱥᱴᱟ ᱞᱟᱜ ᱞᱤᱧ ᱯᱷᱟᱥᱴ ᱱᱟᱜᱮᱱ ᱤᱫᱤ ᱱᱟᱜᱮᱱ, ᱛᱚ ᱠᱟᱞᱤᱧ ᱫᱟᱲᱮ ᱡᱮᱱᱟ ᱤᱱᱟᱴᱟ ᱜᱮ, ᱠᱤᱱᱛᱩ ᱥᱮᱠᱮᱱᱰ ᱞᱤᱧ ᱟᱹᱜᱩ ᱛᱮ ᱤᱱᱟᱴᱟ ᱵᱤ ᱟᱹᱞᱤᱧ ᱵᱚᱦᱩᱛ ᱠᱷᱩᱥᱤ᱾ ᱱᱮᱠᱥᱴ ᱛᱷᱚᱨᱚ ᱟᱹᱞᱤᱧ ᱞᱤᱧ ᱪᱮᱥᱴᱟᱭᱟ ᱛᱚ ᱯᱷᱟᱥᱴ ᱱᱟᱜᱮᱱ ᱡᱮᱢᱛᱤ ᱯᱷᱟᱥᱴ ᱯᱨᱟᱭᱤᱡᱽ ᱞᱤᱧ ᱤᱫᱤᱭᱟ᱾ ᱛᱚ ᱟᱧ ᱦᱚᱸ ᱵᱮᱥᱤ ᱨᱟᱹᱥᱠᱟᱹᱧ ᱴᱷᱟᱶ ᱠᱮᱫᱟ ᱡᱮ ᱟᱨ ᱩᱱᱟᱹᱜ ᱫᱤᱱ ᱯᱚᱨᱮ ᱟᱞᱟᱝᱟᱜ ᱧᱟᱯᱟᱢ ᱦᱩᱭᱩᱜ ᱠᱟᱱᱟ᱾ ᱟᱞᱟᱝᱟᱜ ᱧᱟᱯᱟᱢ ᱦᱩᱭ ᱟᱠᱟᱱᱟ᱾ ᱦᱮᱸ᱾ ᱟᱞᱟᱝ ᱢᱟ ᱠᱞᱟᱥᱢᱮᱴ ᱞᱟᱝ ᱛᱟᱦᱮᱸ ᱠᱟᱱᱟ ᱪᱮ? ᱤᱱᱟᱹ ᱜᱮᱛᱚ᱾ ᱟᱨ ᱛᱮᱥᱤᱝ ᱨᱮ ᱤᱱᱟᱹᱢ ᱠᱟᱛᱮ ᱟᱢ ᱡᱟᱦᱳᱠ ᱯᱨᱟᱭᱤᱡᱽ ᱦᱚᱸ, ᱠᱤᱱᱛᱩ ᱟᱧ ᱵᱚᱦᱩᱛ ᱨᱟᱹᱥᱠᱟᱹ ᱢᱮᱱᱟᱜ ᱜᱮ, ᱪᱮᱥᱴᱟ ᱥᱚᱛᱛᱮ ᱵᱤ ᱠᱟ ᱦᱩᱭ ᱡᱟᱱᱟ᱾ ᱛᱚ ᱱᱤᱢᱱᱟᱝ ᱦᱩᱭ ᱠᱟᱛᱮ ᱥᱮᱠᱮᱱᱰ ᱯᱨᱟᱭᱤᱡᱽ ᱵᱤ ᱟᱧ ᱵᱚᱦᱩᱛ ᱠᱷᱩᱥᱤ ᱨᱮ ᱢᱮᱱᱟᱜ ᱜᱮᱭᱟ᱾ ᱚᱠᱟᱴᱟᱜ ᱪᱮ ᱵᱤᱱᱟ ᱯᱨᱮᱠᱴᱤᱥ ᱛᱮ ᱟᱧ ᱱᱤᱭᱟᱹᱴᱟᱜ ᱤᱧ ᱤᱫᱤ ᱫᱟᱲᱮᱭᱟᱜ ᱠᱟᱱᱟ᱾ ᱟᱪᱪᱷᱟ, ᱟᱪᱪᱷᱟ, ᱤᱱᱟᱹᱴᱟᱜ ᱤᱧᱟᱹᱜ ᱡᱚᱛᱚ ᱠᱚᱛᱮ ᱢᱟᱨᱟᱝ ᱡᱤᱱᱤᱥ ᱦᱩᱭ ᱡᱟᱱᱟ ᱤᱧᱟᱹᱜ ᱵᱷᱤᱛᱟᱹᱨ ᱨᱮ᱾ ᱛᱚ ᱯᱨᱮᱠᱴᱤᱥ ᱠᱚᱨᱮ ᱱᱮᱠᱥᱴ ᱛᱷᱚᱨᱚ, ᱱᱮᱠᱥᱴ ᱵᱚᱨᱥᱚ ᱡᱮᱢᱛᱤ ᱟᱧ ᱯᱨᱚᱛᱷᱚᱢ ᱱᱟᱜᱮᱱ ᱪᱮᱥᱴᱟᱭᱟᱹᱧ ᱟᱨ ᱦᱩᱭᱩᱜ ᱠᱟ ᱡᱮᱢᱛᱤ ᱟᱥᱟ ᱤᱧᱟᱹᱜ᱾ ᱮᱱᱠᱟᱜᱮ ᱚᱲᱢᱚᱱ ᱦᱚᱲ ᱢᱮᱱᱟᱜ ᱜᱮᱭᱟ ᱛᱟᱵᱚᱣᱟ, ᱫᱟᱫᱟ ᱦᱚᱲ ᱴᱟᱜ ᱜᱮ᱾ ᱤᱱᱤ ᱫᱚ ᱟᱨ ᱡᱮᱛᱟ ᱠᱟᱜᱮ ᱟᱭᱟᱜ ᱯᱚᱨᱤᱪᱚᱭ ᱟᱭ ᱛᱮᱜᱮ ᱮᱢᱮᱭᱟ᱾ ᱟᱹᱠᱤᱱ ᱫᱚᱠᱤᱱ ᱦᱩᱭᱩᱜ ᱠᱟᱱᱟ ᱱᱟᱠᱤᱱ ᱱᱚᱵᱟᱱᱚᱜ ᱜᱮᱭᱟ ᱠᱟ ᱟᱞᱮ ᱞᱟᱢᱵᱟ ᱦᱩᱭᱩᱜ ᱠᱟᱱᱟ᱾ ᱛᱚ ᱢᱟ ᱫᱟᱫᱟ ᱦᱩᱰᱤᱧ ᱡᱟᱭᱜᱟ ᱢᱮᱱᱟᱜ ᱜᱮ᱾ ᱤᱧᱟᱹᱜ ᱧᱩᱛᱩᱢ ᱦᱩᱭᱩᱜ ᱠᱟᱱᱟ ᱴᱷᱟᱹᱠᱩᱨ ᱥᱤᱝ᱾ ᱦᱚᱸ᱾ ᱤᱧ ᱠᱷᱚᱥᱟᱰᱤᱭᱟᱹ ᱛᱮᱧ ᱦᱮᱡ ᱟᱠᱟᱱᱟ᱾ ᱯᱨᱚᱛᱤ ᱵᱚᱨᱥᱚ ᱜᱤᱧ ᱦᱤᱡᱩᱜᱼᱟ᱾ ᱦᱮᱸ᱾ ᱯᱨᱚᱛᱤ ᱵᱚᱨᱥᱚ ᱤᱧ ᱯᱨᱟᱭᱤᱡᱽ ᱤᱫᱤ ᱠᱟᱛᱮ ᱜᱤᱧ ᱥᱮᱱ ᱟᱠᱟᱱᱟ᱾ ᱱᱤᱭᱟᱹ ᱵᱚᱨᱥᱚ ᱪᱤᱢᱱᱩ ᱯᱨᱟᱭᱤᱡᱽ ᱱᱤᱭᱟᱹ ᱵᱚᱨᱥᱚ ᱟᱹᱞᱤᱧ ᱵᱟᱨᱭᱟ ᱞᱤᱧ ᱯᱟᱨᱴᱤᱥᱤᱯᱮᱴ ᱞᱮᱫᱟ᱾ ᱦᱚᱸ᱾ ᱡᱟᱵᱷᱮᱞᱤᱱ ᱟᱨ ᱰᱤᱥᱠᱚᱥ ᱨᱮ᱾ ᱟᱪᱪᱷᱟ᱾ ᱡᱟᱵᱷᱮᱞᱤᱱ ᱨᱮ ᱞᱤᱧ ᱯᱷᱟᱥᱴ ᱞᱮᱱᱟ᱾ ᱟᱪᱪᱷᱟ᱾ ᱰᱤᱥᱠᱚᱥ ᱨᱮᱞᱤᱧ ᱛᱷᱟᱨᱰ ᱯᱨᱟᱭᱤᱡᱽ ᱞᱤᱧ ᱧᱟᱢ ᱠᱮᱫᱟ᱾ ᱟᱹᱞᱤᱧ ᱵᱚᱦᱩᱛ ᱠᱷᱩᱥᱤ ᱢᱮᱱᱟᱜ ᱞᱤᱧᱟ᱾ ᱵᱚᱦᱩᱛ ᱠᱷᱩᱥᱤ ᱛᱚ? ᱵᱚᱦᱩᱛ ᱠᱷᱩᱥᱤ᱾ ᱟᱨ ᱡᱟᱣ ᱥᱮᱨᱢᱟ ᱛᱮ ᱱᱤᱭᱟᱹ ᱥᱮᱨᱢᱟ ᱚᱠᱟ ᱞᱮᱠᱟ ᱵᱮᱱ ᱴᱚᱨ ᱠᱮᱫᱟ ᱠᱮᱸᱫᱩᱣᱟ? ᱵᱚᱦᱩᱛ ᱵᱮᱥ᱾ ᱟᱹᱞᱤᱧ ᱪᱤᱱᱦᱟᱹ ᱵᱚᱨᱥᱚ ᱜᱮᱞᱤᱧ ᱦᱮᱡ ᱠᱟᱱᱟ, ᱤᱱᱟᱹ ᱵᱚᱨᱥᱚ ᱟᱹᱞᱤᱧ ᱯᱨᱟᱭᱤᱡᱽ ᱤᱫᱤ ᱠᱟᱛᱮ ᱜᱮᱞᱤᱧ ᱥᱮᱱ ᱟᱠᱟᱱᱟ ᱠᱮᱸᱫᱩᱣᱟ ᱛᱮ᱾ ᱟᱪᱪᱷᱟ, ᱟᱪᱪᱷᱟ᱾ ᱟᱹᱞᱤᱧ ᱵᱚᱦᱩᱛ ᱵᱮᱥ ᱞᱤᱧ ᱴᱚᱨᱮ᱾ ᱟᱨ ᱱᱤᱛᱚᱜ ᱫᱚ ᱱᱟᱦᱟᱜ ᱡᱚᱛᱚ ᱯᱨᱳᱜᱨᱟᱢ ᱪᱟᱵᱟ ᱟᱠᱟᱱᱟ, ᱥᱯᱳᱨᱴ ᱯᱨᱳᱜᱨᱟᱢ ᱠᱚ ᱡᱚᱛᱚ ᱪᱟᱵᱟ ᱟᱠᱟᱱᱟ᱾ ᱛᱮᱦᱮᱧ ᱫᱚ ᱛᱟᱦᱮᱸ ᱠᱟᱱᱟ ᱠᱷᱮᱨᱣᱟᱲ ᱥᱮᱢᱞᱮᱫ ᱡᱩᱵᱚᱠ ᱥᱚᱝᱜᱷᱚ ᱠᱮᱸᱫᱩᱣᱟ ᱨᱮᱭᱟᱜ ᱢᱩᱪᱟᱹᱫ ᱢᱟᱦᱟ᱾ ᱟᱨ ᱢᱩᱪᱟᱹᱫ ᱢᱟᱦᱟ ᱨᱮ ᱦᱟᱸᱜ ᱡᱟᱦᱟᱸᱭ ᱥᱯᱳᱨᱴ ᱨᱤᱱᱤᱡ ᱪᱟᱢᱯᱤᱭᱚᱱ ᱞᱮᱠᱟᱛᱮ ᱜᱷᱳᱥᱚᱱᱟᱭᱮᱱ ᱛᱟᱵᱚᱣᱟᱭ ᱚᱵᱷᱤ ᱵᱟᱹᱵᱩ, ᱟᱵᱚ ᱱᱚᱣᱟ ᱠᱮᱸᱫᱩᱣᱟ ᱡᱤᱯᱤ ᱨᱤᱱᱤᱡ ᱟᱥᱤᱯᱩᱨ ᱟᱹᱛᱩ ᱨᱤᱱᱤᱡ ᱪᱟᱢᱯᱤᱭᱚᱱ, ᱥᱯᱳᱨᱴᱥ ᱪᱟᱢᱯᱤᱭᱚᱱ ᱢᱮᱱᱛᱮ ᱠᱚ ᱜᱷᱳᱥᱚᱱᱟ ᱟᱠᱟᱫᱮᱭᱟ᱾ ᱛᱚ ᱚᱱᱟᱜᱮ ᱤᱧ ᱯᱟᱦᱴᱟ ᱥᱮᱫ ᱠᱷᱚᱱᱟᱜ ᱟᱹᱰᱤ ᱥᱟᱭ ᱥᱟᱭ ᱥᱟᱨᱦᱟᱣ ᱤᱧ ᱪᱟᱞᱟ᱾ ᱡᱚᱛᱚ ᱠᱷᱚᱱᱟᱜ ᱢᱟᱨᱟᱝ ᱥᱯᱳᱨᱴᱥ ᱛᱟᱞᱮ ᱱᱚᱣᱟ ᱜᱮ᱾ ᱟᱨ ᱛᱮᱦᱮᱧ ᱫᱚ ᱢᱩᱪᱟᱹᱫ ᱟᱠᱟᱱᱟ ᱱᱚᱣᱟ ᱥᱯᱳᱨᱴᱥ ᱢᱩᱪᱟᱹᱫ ᱥᱟᱶ ᱛᱮᱜᱮ ᱛᱮᱦᱮᱧᱟᱜ ᱵᱞᱚᱜ ᱵᱷᱤᱰᱤᱭᱳ ᱫᱚ ᱱᱚᱰᱮ ᱜᱤᱧ ᱛᱷᱩᱠᱟᱹᱢ ᱫᱚᱦᱚ ᱠᱮᱜᱼᱟ᱾ ᱛᱚᱵᱮ ᱚᱠᱚᱭ ᱚᱠᱟ ᱞᱮᱠᱟ ᱯᱮ ᱵᱩᱡᱷᱟᱹᱣ ᱠᱮᱫ ᱛᱟᱵᱚᱱᱟ, ᱠᱚᱢᱮᱱᱴ ᱢᱟᱫᱽᱫᱷᱚᱢ ᱛᱮ ᱱᱤᱦᱟᱹᱛ ᱞᱟᱹᱭ ᱛᱟᱵᱚᱱ ᱯᱮ᱾ ᱟᱨ ᱞᱟᱭᱤᱠ, ᱥᱮᱭᱟᱨ, ᱥᱟᱵᱥᱠᱨᱟᱭᱤᱵ ᱟᱞᱚ ᱯᱮ ᱦᱤᱲᱤᱧ ᱛᱟᱵᱚᱱᱟ᱾ ᱢᱟ ᱛᱚᱵᱮ ᱥᱟᱱᱟᱢ ᱠᱚᱜᱮ ᱵᱟᱭ ᱵᱟᱭ᱾